ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱦᱮᱸ, ᱟᱨᱦᱚᱸ ᱱᱚᱰᱮ ᱢᱤᱫᱴᱟᱝ ᱢᱟᱹᱭ ᱵᱚᱱ ᱧᱟᱢ ᱠᱟᱫᱮᱭᱟ, ᱡᱟᱦᱟᱸ ᱱᱚᱰᱮ ᱵᱤᱫᱩ ᱪᱟᱸᱫᱟᱱ ᱵᱚᱸᱜᱟ ᱵᱩᱨᱩ ᱦᱩᱭᱱᱟ ᱱᱚᱣᱟ ᱥᱟᱞᱵᱚᱱᱤ ᱛᱷᱟᱱᱟ ᱨᱮ, ᱱᱚᱣᱟ ᱟᱥᱢᱟᱱ ᱪᱚᱠ ᱨᱮ᱾ ᱛᱚ ᱱᱚᱰᱮ ᱢᱤᱫᱴᱮᱱ ᱢᱟᱹᱭ ᱵᱚᱱ ᱧᱟᱢ ᱠᱟᱫᱮᱭᱟ, ᱟᱨ ᱩᱱᱤ ᱵᱟᱹᱵᱩ ᱢᱟᱭ ᱵᱟᱲᱟᱭ ᱜᱮᱭᱟ, ᱟᱨ ᱱᱩᱭ ᱢᱤᱫᱴᱟᱝ BLO ᱠᱟᱱᱟᱭ, BLO ᱨᱮᱱᱟᱜ ᱠᱟᱹᱢᱤ ᱠᱟᱱᱟ ᱱᱤᱛᱚᱜ᱾ ᱟᱨ ᱱᱩᱭ ᱱᱤᱛᱚᱜ ᱵᱟᱝᱢᱟ ᱰᱟᱹᱱ ᱞᱟᱹᱭᱛᱮ ᱚᱱᱟ ᱟᱛᱳ ᱠᱷᱚᱱ ᱠᱚ ᱞᱟᱜᱟ ᱠᱟᱫᱮᱭᱟ᱾ ᱚᱱᱟ ᱨᱤᱱᱤᱡ ᱥᱟᱹᱠᱷᱤ ᱫᱚ ᱦᱩᱭᱩᱜ ᱠᱟᱱᱟ ᱱᱩᱭ ᱥᱚᱱᱫᱚᱱ ᱵᱟᱹᱵᱩ᱾ ᱛᱚ ᱵᱟᱹᱵᱩ, ᱢᱟ ᱠᱟᱹᱴᱤᱡ ᱞᱟᱹᱭ ᱢᱮ᱾ ᱦᱮᱸ, ᱤᱧ ᱵᱟᱲᱟᱭ ᱠᱟᱹᱫᱟᱹᱧ, ᱱᱩᱠᱩ ᱫᱚ ᱢᱟᱱᱮ ᱠᱮᱥᱯᱩᱨ ᱵᱞᱚᱠ ᱵᱟᱜᱟᱠᱷᱟᱞᱤ ᱢᱮᱱᱛᱮ ᱢᱤᱫᱴᱮᱱ ᱟᱹᱛᱩ ᱢᱮᱱᱟᱜᱼᱟ, ᱚᱱᱟ ᱟᱹᱛᱩ ᱨᱤᱱ ᱦᱚᱲ ᱠᱟᱱᱟ ᱠᱚ᱾ ᱱᱩᱭ ᱢᱟᱹᱭᱟᱜ ᱧᱩᱛᱩᱢ ᱫᱚ ᱦᱩᱭᱩᱜ ᱠᱟᱱ ᱛᱟᱭᱟ ᱵᱟᱥᱤ ᱦᱮᱢᱵᱨᱚᱢ, ᱢᱮᱫ ᱫᱟᱜ ᱡᱚᱨᱚᱜ ᱠᱟᱱ ᱛᱟᱭᱟ᱾ ᱟᱨ ᱱᱩᱭ BLO ᱠᱟᱱᱟᱭ᱾ ᱟᱨ ᱱᱩᱠᱩᱣᱟᱜ ᱟᱨ ᱢᱤᱫᱴᱮᱱ ᱩᱯᱨᱩᱢ ᱫᱚ ᱦᱩᱭᱩᱜ ᱠᱟᱱᱟ, ᱱᱩᱭ ᱡᱟᱦᱟᱸᱭ ᱠᱚᱲᱟ ᱜᱤᱫᱽᱨᱟᱹ 2024 ᱥᱟᱞ ᱨᱮ ᱢᱟᱫᱽᱫᱷᱚᱢᱤᱠ ᱵᱤᱱᱤᱰ ᱨᱮ, ᱥᱩᱥᱟᱹᱨ ᱦᱮᱢᱵᱨᱚᱢ, ᱩᱱᱤ ᱢᱟᱫᱽᱫᱷᱚᱢᱤᱠ ᱵᱤᱱᱤᱰ ᱨᱮ ᱯᱚᱪᱷᱤᱢ ᱵᱟᱝᱞᱟ ᱢᱚᱫᱽᱫᱷᱮ ᱩᱱᱤ ᱫᱚᱥᱟᱨ ᱞᱮᱱᱟᱭ᱾ ᱩᱱᱠᱩ ᱞᱮᱠᱟᱱ ᱯᱷᱮᱢᱮᱞᱤ ᱛᱮᱦᱮᱧ ᱰᱟᱹᱱ ᱵᱟᱯ ᱠᱟᱛᱮ ᱚᱲᱟᱜ ᱠᱷᱚᱱ ᱠᱚ ᱞᱟᱜᱟ ᱟᱠᱟᱫ ᱠᱚᱣᱟ ᱠᱚ᱾ ᱛᱟᱭ ᱢᱤᱫ ᱥᱮᱨᱢᱟ ᱠᱷᱚᱱ ᱡᱟᱹᱥᱛᱤ ᱚᱱᱟ ᱟᱹᱛᱩ ᱠᱷᱚᱱ ᱵᱟᱦᱨᱮ ᱨᱮ ᱢᱮᱱᱟᱜ ᱠᱚᱣᱟ, ᱦᱟᱸᱰᱮ ᱱᱟᱰᱮ ᱠᱚ ᱟᱵᱟᱨ BLO ᱠᱟᱱᱟᱭ᱾ ᱟᱨ ᱥᱟᱹᱠᱷᱤ ᱞᱮᱠᱟᱛᱮ ᱱᱚᱝᱠᱟ ᱚᱸᱰᱮᱱᱤᱡ MLA ᱚᱸᱰᱮᱱ ᱠᱚ ᱯᱨᱚᱥᱟᱥᱚᱱ ᱥᱟᱞᱟᱜ ᱜᱟᱞᱢᱟᱨᱟᱣ ᱠᱟᱛᱮ ᱱᱚᱣᱟ SIR ᱨᱮᱱᱟᱜ ᱠᱟᱹᱢᱤ ᱫᱚ ᱡᱟᱦᱟᱸ ᱞᱮᱠᱟ ᱥᱟᱹᱛ ᱟᱠᱟᱫᱟᱭ, ᱢᱮᱱᱠᱷᱟᱱ ᱱᱤᱛᱚᱜ ᱫᱚ ᱚᱱᱟ ᱵᱟᱦᱨᱮ ᱛᱤᱱ ᱫᱤᱱ ᱠᱚ ᱟᱹᱪᱩᱨᱚᱜᱼᱟ? ᱚᱱᱟ ᱞᱮᱠᱟᱛᱮ ᱱᱩᱠᱩ ᱫᱚ ᱚᱲᱟᱜ ᱵᱚᱞᱚ ᱫᱚᱨᱠᱟᱨ᱾ ᱚᱱᱟ ᱠᱩᱨᱩᱢᱩᱴᱩ ᱫᱚ ᱠᱩᱨᱩᱢᱩᱴᱩ ᱦᱩᱭᱩᱜ ᱠᱟᱱ ᱜᱮᱭᱟ, ᱢᱮᱱᱠᱷᱟᱱ ᱛᱤᱱᱟᱹᱜ ᱥᱟᱠᱥᱮᱥᱯᱷᱩᱞ ᱵᱟᱹᱧ ᱵᱟᱲᱟᱭᱟ᱾ ᱛᱟᱭ ᱢᱟᱹᱭ ᱟᱡᱟᱜ ᱢᱚᱪᱟ ᱛᱮᱜᱮ ᱞᱟᱹᱭᱟ ᱟᱠᱚᱣᱟᱜ ᱟᱱᱟᱴ ᱪᱮᱫ ᱠᱟᱱᱟ᱾ ᱞᱟᱹᱭ ᱢᱮ ᱢᱟᱹᱭ᱾ ᱤᱧᱟᱹᱜ ᱧᱩᱛᱩᱢ ᱫᱚ ᱵᱟᱥᱤ ᱦᱮᱢᱵᱨᱚᱢ᱾ ᱟᱞᱮ ᱫᱚ ᱠᱮᱥᱯᱩᱨ ᱵᱞᱚᱠ ᱠᱟᱱᱟᱞᱮ, ᱟᱛᱳ ᱫᱚ ᱵᱟᱜᱟᱠᱷᱟᱹᱞᱤ ᱛᱟᱞᱮ᱾ ᱱᱚᱝᱠᱟ ᱜᱮ ᱞᱟᱦᱟ ᱠᱷᱚᱱ ᱜᱮ ᱢᱟᱱᱮ ᱥᱤᱫᱩ ᱠᱟᱹᱱᱦᱩ ᱞᱮ ᱵᱚᱸᱜᱟ ᱟᱹᱜᱩ ᱠᱮᱭᱟ, ᱚᱱᱟ ᱠᱷᱟᱹᱛᱤᱨ ᱜᱮ ᱟᱞᱮ ᱰᱟᱹᱱ ᱥᱚᱱᱫᱮᱦᱚ ᱠᱮᱞᱮᱭᱟ ᱠᱚ ᱞᱟᱦᱟ ᱠᱷᱚᱱᱟᱜ ᱜᱮ᱾ ᱟᱫᱚ ᱚᱱᱟ ᱠᱷᱟᱹᱛᱤᱨ ᱛᱮᱜᱮ ᱟᱞᱮ ᱫᱚ ᱫᱚᱢᱮ ᱠᱚ ᱨᱟᱹᱜᱤ ᱠᱮᱞᱮᱭᱟ ᱯᱟᱹᱦᱤᱞ ᱠᱷᱚᱱᱟᱜ ᱜᱮ᱾ ᱚᱱᱟ ᱤᱥᱩ ᱛᱮᱜᱮ ᱠᱚ ᱟᱞᱮ ᱫᱚᱠᱚ ᱞᱟᱜᱟ ᱠᱟᱜ ᱞᱮᱭᱟ, ᱚᱲᱟᱜ ᱠᱷᱚᱱ ᱠᱚ ᱵᱟᱦᱮᱨ ᱠᱟᱜ ᱞᱮᱭᱟ᱾ ᱟᱪᱪᱷᱟ, ᱰᱟᱹᱱ ᱫᱚ ᱪᱮᱫ ᱞᱮᱠᱟ ᱠᱟᱛᱮ ᱟᱯᱮ ᱫᱚᱠᱚ ᱢᱟᱱᱮ ᱴᱷᱟᱹᱣᱨᱟᱹ ᱠᱮᱫ ᱯᱮᱭᱟ ᱡᱮ ᱟᱯᱮ ᱫᱚ ᱰᱟᱹᱱ ᱠᱟᱱᱟ ᱯᱮ? ᱚᱱᱟ ᱧᱩ, ᱚᱠᱚᱭ ᱠᱚᱠᱚ ᱫᱚᱢᱮ ᱠᱚ ᱧᱩ ᱯᱷᱩᱞᱟᱹᱣ ᱞᱮᱱᱟ, ᱧᱩ ᱯᱷᱩᱞᱟᱹᱣ ᱠᱟᱛᱮ ᱠᱚ ᱜᱚᱡ ᱮᱱᱟ, ᱯᱟᱹᱣᱨᱟᱹ ᱧᱩ ᱯᱷᱩᱞᱟᱹᱣ ᱠᱟᱛᱮ ᱠᱚ ᱜᱚᱡ ᱮᱱᱟ᱾ ᱩᱱᱠᱩ ᱜᱚᱡ ᱯᱚᱨᱮ ᱠᱷᱟᱱ ᱜᱮᱠᱚ ᱟᱞᱮ ᱠᱚ ᱥᱚᱱᱫᱮᱦᱚ ᱠᱮᱫ ᱞᱮᱭᱟ, ᱵᱟᱝ ᱱᱩᱠᱩ ᱫᱚ ᱱᱩᱠᱩ ᱜᱮᱠᱚ ᱡᱚᱢᱮᱫ ᱠᱚᱣᱟ, ᱱᱩᱠᱩ ᱜᱮ ᱥᱤᱫᱩ ᱠᱟᱹᱱᱦᱩ ᱠᱚ ᱵᱚᱸᱜᱟᱭᱟ ᱯᱩᱨᱱᱤᱢᱟ ᱟᱢᱵᱟᱵᱟᱹᱥᱭᱟᱹ ᱨᱮ, ᱚᱱᱟ ᱠᱷᱟᱹᱛᱤᱨ ᱱᱩᱠᱩ ᱜᱮᱠᱚ ᱡᱚᱢᱮᱫ ᱠᱚᱣᱟ᱾ ᱟᱯᱮᱭᱟᱜ ᱫᱳᱥ ᱫᱚ ᱦᱩᱭᱩᱜ ᱠᱟᱱᱟ ᱥᱤᱫᱩ ᱠᱟᱹᱱᱦᱩ ᱵᱚᱸᱜᱟ ᱠᱷᱟᱹᱛᱤᱨ ᱛᱮ ᱟᱯᱮ ᱫᱚ ᱢᱟᱱᱮ ᱰᱟᱹᱱ ᱠᱚ ᱢᱮᱛᱟ ᱯᱮ ᱠᱟᱱᱟ᱾ ᱦᱮᱸ᱾ ᱮᱵᱟᱨᱮ ᱡᱟᱦᱟᱸᱭ ᱠᱚ ᱧᱩ ᱠᱟᱛᱮ ᱠᱚ ᱜᱚᱡ ᱟᱠᱟᱱᱟ, ᱚᱱᱟ ᱫᱚ ᱵᱟᱠᱚ ᱧᱮᱞ ᱟᱠᱟᱫᱟ᱾ ᱵᱟᱝ᱾ ᱛᱟᱦᱞᱮ ᱱᱤᱛᱚᱜ ᱫᱚ ᱚᱠᱟᱨᱮ ᱢᱮᱱᱟᱜ ᱯᱮᱭᱟ? ᱱᱤᱛᱚᱜ ᱫᱚ ᱮᱸᱜᱟ ᱟᱯᱟ ᱚᱲᱟᱜ ᱨᱮ ᱢᱮᱱᱟᱜ ᱞᱮᱭᱟ, ᱱᱚᱰᱮ ᱞᱚᱭᱛᱚᱱᱰᱤ ᱨᱮ ᱢᱮᱱᱟᱜ ᱞᱮᱭᱟ᱾ ᱞᱚᱭᱛᱚᱱᱰᱤ ᱨᱮ? ᱦᱮᱸ᱾ ᱮᱢᱚᱱᱠᱤ ᱡᱟᱦᱟᱸ ᱛᱷᱟᱱ ᱵᱟᱛᱷᱟᱱ ᱨᱮᱞᱮ ᱵᱚᱸᱜᱟ ᱠᱮᱭᱟ, ᱚᱱᱟ ᱛᱷᱟᱱ ᱵᱟᱛᱷᱟᱱ ᱦᱚᱸ ᱟᱛᱳ ᱦᱚᱲ ᱡᱟᱣᱨᱟ ᱠᱟᱛᱮ ᱠᱚ ᱪᱟᱯᱟᱫ ᱜᱤᱰᱤ ᱦᱚᱪᱚ ᱟᱠᱟᱫ ᱞᱮᱭᱟ᱾ ᱵᱟᱱ ᱫᱟᱜ ᱨᱮᱠᱚ ᱡᱚᱵᱮ ᱦᱚᱪᱚ ᱟᱠᱟᱫ ᱞᱮᱭᱟ, ᱡᱚᱛᱚ ᱠᱚ ᱪᱟᱯᱟᱫ ᱜᱤᱰᱤ ᱦᱚᱪᱚ ᱟᱠᱟᱫ ᱞᱮᱭᱟ᱾ ᱠᱟᱹᱯᱤ, ᱥᱟᱠᱣᱟ, ᱟᱜᱼᱥᱟᱨ, ᱠᱟᱹᱯᱤ, ᱥᱟᱠᱣᱟ, ᱥᱟᱹᱜᱩᱱ ᱴᱷᱤᱞᱤ, ᱫᱷᱤᱨᱤ ᱵᱤᱫ ᱛᱟᱦᱮᱸ ᱠᱟᱱᱟ, ᱥᱤᱫᱩ ᱠᱟᱹᱱᱩᱣᱟᱜ ᱪᱷᱚᱵᱤ ᱛᱟᱦᱮᱸ ᱠᱟᱱᱟ᱾ ᱥᱤᱫᱩ ᱠᱟᱹᱱᱩᱣᱟᱜ ᱪᱷᱚᱵᱤ, ᱵᱟᱵᱟ ᱛᱤᱞᱠᱟᱹᱣᱟᱜ ᱪᱷᱚᱵᱤ ᱛᱟᱦᱮᱸ ᱞᱮᱱᱟ, ᱚᱱᱟ ᱦᱚᱸᱠᱚ ᱪᱟᱯᱟᱫ ᱜᱤᱰᱤ ᱦᱚᱪᱚ ᱟᱠᱟᱫ ᱞᱮᱭᱟ ᱵᱟᱸᱫᱽ ᱨᱮ᱾ ᱟᱪᱪᱷᱟ, ᱱᱚᱜᱼᱚᱭ ᱧᱮᱞ ᱛᱟᱵᱚᱱ ᱯᱮ, ᱟᱵᱚ ᱥᱚᱢᱟᱡᱽ ᱥᱮ ᱟᱵᱚ ᱥᱟᱶᱛᱟ ᱨᱮ ᱟᱹᱛᱩ ᱫᱤᱥᱚᱢ ᱨᱮ ᱛᱤᱱᱟᱹᱜ ᱢᱟᱨᱟᱝ ᱟᱸᱫᱷᱟ ᱯᱟᱹᱛᱭᱟᱹᱣ ᱵᱚᱞᱚ ᱟᱠᱟᱱᱟ᱾ ᱟᱵᱚᱨᱮᱱ ᱦᱩᱞᱜᱟᱹᱨᱤᱭᱟᱹ ᱵᱤᱨ ᱵᱟᱱᱴᱟ ᱥᱤᱫᱩ ᱠᱟᱹᱱᱩ, ᱵᱟᱵᱟ ᱛᱤᱞᱠᱟᱹ ᱟᱨ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱱᱩᱠᱩᱱᱟᱜ ᱱᱚᱝᱠᱟᱱ ᱢᱩᱴᱷᱟᱹᱱ ᱛᱟᱦᱮᱸ ᱞᱮᱱᱟ, ᱩᱱᱠᱩᱣᱟᱜ ᱢᱩᱴᱷᱟᱹᱱ ᱛᱮᱦᱮᱧ ᱟᱸᱫᱷᱟ ᱯᱟᱹᱛᱭᱟᱹᱣ ᱵᱟᱯ ᱮᱢ ᱠᱟᱛᱮ ᱚᱱᱟ ᱠᱚ ᱪᱟᱯᱟᱫ ᱜᱤᱰᱤ ᱦᱚᱪᱚ ᱟᱠᱟᱫ ᱠᱚᱣᱟ᱾ ᱫᱤᱥᱚᱢ ᱦᱚᱲ, ᱟᱯᱮ ᱱᱚᱣᱟ ᱨᱮᱱᱟᱜ ᱪᱤᱱᱛᱟᱹ ᱵᱷᱟᱵᱽᱱᱟᱭ ᱯᱮ, ᱟᱨ ᱠᱚᱢᱮᱱᱴ ᱛᱟᱞᱟᱛᱮ ᱞᱟᱹᱭ ᱯᱮ, ᱱᱚᱝᱠᱟᱱᱟᱜ ᱠᱤ ᱦᱩᱭ ᱞᱮᱠ ᱠᱟᱱᱟ? ᱛᱟᱦᱞᱮ ᱢᱟᱹᱭ, ᱟᱨ ᱱᱚᱣᱟ ᱨᱮ ᱯᱨᱚᱥᱟᱥᱚᱱ ᱛᱤᱱᱟᱹᱜ ᱠᱚ ᱜᱚᱲᱚ ᱟᱯᱮ ᱠᱟᱱᱟ? ᱯᱨᱚᱥᱟᱥᱚᱱ ᱵᱟᱠᱚ ᱜᱚᱲᱚ ᱠᱟᱜ ᱞᱮᱭᱟ᱾ ᱵᱟᱠᱚ ᱜᱚᱲᱚ? ᱪᱟᱞᱟᱣ ᱞᱮᱱᱟ ᱯᱮ, ᱨᱟᱜ ᱨᱚᱲ ᱞᱮᱫᱟ ᱯᱮ ᱚᱸᱰᱮ? ᱦᱮᱸ᱾ ᱨᱟᱜ ᱨᱚᱲ ᱠᱟᱫᱟ ᱯᱮ? ᱪᱮᱫ ᱠᱚ ᱢᱮᱱ? ᱪᱮᱫ ᱠᱚ ᱢᱮᱱ ᱠᱮᱫᱟ ᱚᱸᱰᱮ? ᱞᱟᱹᱭ ᱠᱮᱫᱟ ᱠᱚ, ᱟᱞᱮ ᱟᱯᱮ ᱟᱛᱳ ᱦᱚᱲ ᱞᱮ ᱥᱟᱱᱛᱚᱭᱮᱫ ᱠᱚᱣᱟ, ᱫᱮᱠᱷᱤ ᱞᱮ ᱪᱮᱥᱴᱟᱭᱮᱫᱟ, ᱡᱩᱫᱤ ᱞᱮ ᱤᱫᱤ ᱦᱚᱛᱚ ᱫᱟᱲᱮᱭᱟᱯᱮ ᱠᱷᱟᱱ᱾ ᱱᱚᱰᱮ ᱢᱟᱹᱡᱷᱤ ᱯᱟᱨᱜᱟᱱᱟ ᱢᱚᱦᱚᱞ ᱴᱷᱮᱡ ᱯᱮ ᱨᱟᱜ ᱨᱚᱲ ᱞᱮᱫᱟ ᱥᱮ ᱵᱟᱝ? ᱦᱮᱸ, ᱚᱱᱟ ᱦᱚᱸᱞᱮ ᱧᱮᱞ ᱠᱟᱫᱟ᱾ ᱢᱟᱹᱡᱷᱤ ᱯᱟᱨᱜᱟᱱᱟ ᱢᱚᱦᱚᱞ ᱞᱮ ᱪᱤᱴᱷᱤ ᱠᱟᱜ ᱠᱚᱣᱟ, ᱢᱟᱹᱡᱷᱤ ᱠᱚᱞᱮ ᱪᱤᱴᱷᱤ ᱠᱟᱜ ᱠᱚᱣᱟ, ᱢᱚᱴᱟᱢᱩᱴᱤ 60-70ᱴᱤ ᱢᱟᱹᱡᱷᱤ ᱞᱮ ᱡᱟᱣᱨᱟ ᱞᱮᱫ ᱠᱚᱣᱟ᱾ ᱠᱤᱱᱛᱩ ᱚᱸᱰᱮᱱ ᱠᱚ ᱦᱚᱲ, ᱟᱞᱮ ᱟᱛᱳ ᱨᱮᱱ ᱦᱚᱲ ᱮᱢᱚᱱ ᱠᱚ ᱦᱮᱱᱚᱥᱛᱟ ᱠᱮᱫ ᱠᱚᱣᱟ, ᱩᱱᱠᱩ ᱵᱟᱭᱨᱮ ᱢᱟᱹᱡᱷᱤ ᱠᱚ ᱟᱫᱚ ᱫᱩᱲᱩᱵ ᱵᱟᱝ ᱠᱚ ᱨᱮᱵᱮᱱ ᱞᱮᱱᱟ᱾ ᱯᱟᱨᱜᱟᱱᱟ ᱢᱚᱦᱚᱞ ᱨᱮᱱ ᱦᱚᱸᱠᱚ ᱛᱟᱦᱮᱸ ᱞᱮᱱᱟ᱾ ᱦᱮᱸ᱾ ᱯᱟᱨᱜᱟᱱᱟ ᱢᱚᱦᱚᱞ ᱨᱮᱱ ᱛᱟᱦᱮᱸ ᱠᱟᱱᱟ᱾ ᱡᱟᱦᱟᱸᱭ ᱵᱤᱪᱟᱨᱚᱠ ᱥᱟᱞᱵᱚᱱᱤ ᱵᱷᱚᱸᱡᱽ ᱢᱩᱞᱩᱠ ᱨᱤᱱᱤᱡ ᱮ ᱛᱟᱦᱮᱸ ᱞᱮᱱᱟ, ᱡᱟᱦᱟᱸᱭ ᱥᱚᱯᱚᱱ ᱵᱟᱹᱵᱩ, ᱱᱚᱣᱟ ᱟᱞᱮ ᱚᱸᱰᱮ ᱠᱷᱟᱹᱯᱟᱹᱨᱤ ᱛᱟᱭᱚᱢ ᱠᱷᱚᱱ ᱜᱮ ᱱᱚᱰᱮ ᱫᱚ ᱯᱚᱨᱚᱥᱯᱚᱨ ᱪᱤᱴᱷᱤ ᱛᱤᱧ ᱵᱟᱲᱟᱭ ᱦᱚᱪᱚ ᱠᱟᱫᱮᱭᱟ, ᱚᱱᱟ ᱥᱟᱶᱛᱮᱧ ᱦᱮᱡ ᱞᱮᱱᱟ᱾ ᱛᱚ ᱚᱱᱟ ᱞᱮᱠᱟᱛᱮ ᱩᱱᱤ ᱵᱤᱪᱟᱹᱨ ᱨᱮᱦᱚᱸᱭ ᱪᱟᱞᱟᱣ ᱞᱮᱱᱟ, ᱟᱨ ᱫᱚᱥᱚᱨᱚᱛᱷ ᱵᱟᱹᱵᱩᱭ ᱪᱟᱞᱟᱣ ᱞᱮᱱᱟ, ᱢᱩᱱᱩ ᱜᱚᱰᱮᱛᱮ ᱪᱟᱞᱟᱣ ᱞᱮᱱᱟ᱾ ᱛᱚ ᱩᱱᱠᱩ ᱪᱟᱞᱟᱣ ᱠᱟᱛᱮ ᱨᱮᱦᱚᱸ ᱥᱟᱹᱨᱤ ᱵᱤᱪᱟᱹᱨ ᱫᱚ ᱵᱟᱝ ᱧᱟᱢ ᱞᱮᱱᱟ᱾ ᱟᱹᱵᱤᱱ ᱨᱮᱱ ᱜᱤᱫᱽᱨᱟᱹ ᱠᱚ ᱛᱤᱱᱟᱹᱜ? ᱵᱟᱨᱭᱟ ᱟᱹᱠᱤᱱ᱾ ᱵᱟᱨᱭᱟ ᱟᱹᱠᱤᱱ? ᱵᱟᱹᱵᱩ ᱢᱟᱹᱭ? ᱵᱟᱝ, ᱵᱟᱱᱟᱨ ᱜᱮ ᱵᱟᱹᱵᱩ᱾ ᱪᱮᱫ ᱠᱤᱱ ᱪᱤᱠᱟᱹᱭᱟ ᱩᱱᱠᱤᱱ? ᱢᱟᱨᱟᱝ ᱵᱟᱹᱵᱩ ᱫᱚ HS ᱱᱮᱥ ᱮ ᱮᱢᱟ᱾ ᱟᱨ ᱦᱚᱯᱚᱱ ᱵᱟᱹᱵᱩ ᱫᱚ 9 ᱨᱮ ᱯᱟᱲᱦᱟᱜ ᱠᱟᱱᱟ᱾ 9 ᱨᱮ ᱯᱟᱲᱦᱟᱜ ᱠᱟᱱᱟ᱾ ᱦᱮᱸ᱾ ᱟᱪᱪᱷᱟ, ᱵᱟᱲᱟᱭᱟᱞᱮ ᱢᱟᱹᱭ, ᱟᱢᱤᱡ ᱜᱤᱫᱽᱨᱟᱹ ᱫᱚ ᱵᱟᱝ ᱢᱟᱫᱽᱫᱷᱚᱢᱤᱠ ᱵᱤᱱᱤᱰ ᱨᱮ ᱪᱮᱫ ᱞᱮᱠᱟᱭ ᱨᱮᱡᱟᱞᱴ ᱮᱫᱟ, ᱚᱱᱟ ᱠᱟᱹᱴᱤᱡ ᱫᱤᱥᱚᱢ ᱦᱚᱲ ᱞᱟᱹᱭ ᱯᱟᱥᱱᱟᱣ ᱟᱠᱚ ᱢᱮ᱾ ᱢᱟᱫᱽᱫᱷᱚᱢᱤᱠ ᱵᱤᱱᱤᱰ ᱨᱮ ᱟᱹᱰᱤ ᱱᱟᱯᱟᱭ ᱜᱮ ᱨᱮᱡᱟᱞᱴ ᱞᱟᱜᱼᱟᱭ᱾ 2024 ᱨᱮ ᱯᱚᱥᱪᱤᱢ ᱵᱟᱝᱞᱟ ᱨᱮ ᱫᱤᱛᱤᱭᱚ ᱫᱟᱣ ᱮ ᱦᱟᱢᱮᱴ ᱞᱟᱜᱼᱟ᱾ ᱢᱟᱱᱮ ᱥᱮᱠᱮᱱᱰ ᱞᱮᱱᱟᱭ? ᱥᱮᱠᱮᱱᱰ ᱞᱮᱱᱟᱭ᱾ ᱦᱮᱸ᱾ ᱯᱚᱥᱪᱤᱢ ᱵᱟᱝᱞᱟ ᱨᱮ᱾ ᱟᱪᱪᱷᱟ, ᱧᱮᱧᱮᱞᱤᱭᱟᱹ ᱠᱚ, ᱟᱵᱚ ᱰᱟᱹᱱ ᱥᱚᱢᱟᱡᱽ ᱨᱮ ᱵᱟᱝᱢᱟ ᱢᱮᱱᱟᱜ ᱠᱚᱣᱟ᱾ ᱟᱯᱮ ᱯᱮ ᱵᱟᱲᱟᱭᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸᱭ ᱵᱚᱸᱜᱟ ᱵᱩᱨᱩ ᱡᱩᱫᱤ ᱡᱟᱦᱟᱸᱭ ᱫᱮᱵᱟ ᱥᱮᱵᱟᱭᱮᱭᱟ, ᱩᱱᱤ ᱠᱤ ᱰᱟᱹᱱ, ᱡᱟᱦᱟᱸᱭ ᱜᱚᱡ ᱞᱮᱱᱠᱷᱟᱱ ᱩᱱᱤ ᱠᱤ ᱰᱟᱹᱱ ᱢᱮᱱᱛᱮ ᱵᱚᱱ ᱴᱷᱟᱹᱣᱨᱟᱹᱭᱟ? ᱵᱟᱝ, ᱟᱵᱚ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ᱾ ᱮᱠᱷᱚᱱᱳ ᱪᱮᱸᱜᱷᱟᱜ ᱛᱟᱵᱚᱱ ᱯᱮ, ᱚᱞᱚᱜ ᱯᱟᱲᱦᱟᱣ ᱥᱮᱬᱟᱭ ᱛᱟᱵᱚᱱ ᱯᱮ, ᱛᱚᱵᱮᱱᱟ ᱟᱯᱮᱭᱟᱜ ᱵᱚᱦᱚᱜ ᱨᱮ ᱦᱤᱡᱩᱜ ᱛᱟᱯᱮᱭᱟ ᱰᱟᱹᱱ ᱫᱚ ᱵᱟᱹᱱᱩᱜ ᱠᱚᱣᱟ ᱱᱚᱣᱟ ᱫᱩᱱᱤᱭᱟᱹ ᱨᱮ, ᱚᱠᱟ ᱨᱮᱦᱚᱸ ᱵᱟᱹᱱᱩᱜ ᱠᱚᱣᱟ᱾ ᱟᱵᱚ ᱟᱵᱚ ᱛᱮᱜᱮ ᱦᱚᱲᱢᱚ ᱦᱟᱱᱟ ᱱᱟᱣᱟ ᱡᱚᱢ ᱠᱟᱛᱮ ᱥᱮ ᱦᱟᱱᱟ ᱱᱟᱣᱟ ᱧᱩ ᱠᱟᱛᱮ ᱟᱵᱚ ᱟᱵᱚ ᱛᱮᱜᱮ ᱦᱚᱲᱢᱚ ᱱᱟᱥᱟᱜ ᱠᱟᱱ ᱛᱟᱵᱚᱱᱟ᱾ ᱛᱚ ᱫᱮᱱ ᱟᱨᱦᱚᱸ ᱚᱞᱚᱜ ᱯᱟᱲᱦᱟᱣ ᱵᱚᱱ ᱥᱮᱬᱟᱭᱟ ᱟᱨ ᱞᱟᱦᱟᱜ ᱟᱵᱚᱱ ᱫᱮᱱ᱾ ᱱᱚᱝᱠᱟ ᱫᱚ ᱟᱞᱚᱯᱮ ᱞᱟᱜᱟ ᱠᱚᱣᱟ᱾ ᱞᱟᱜᱟ ᱠᱟᱛᱮ ᱡᱮ ᱰᱟᱹᱱ, ᱟᱯᱮ ᱥᱩᱥᱛᱷᱚ ᱢᱮᱱᱟᱜ ᱯᱮᱭᱟ ᱛᱚ ᱱᱤᱛᱚᱜ? ᱡᱟᱦᱟᱸᱭ ᱜᱮ ᱡᱟᱦᱟᱸᱭ ᱯᱮ ᱱᱩᱠᱩ ᱯᱮ ᱞᱟᱜᱟ ᱟᱠᱟᱫ ᱠᱚᱣᱟ, ᱩᱱᱠᱩ ᱫᱚ ᱥᱩᱥᱛᱷᱚ ᱵᱟᱯᱮ ᱛᱟᱦᱮᱱᱟ᱾ ᱫᱤᱥᱚᱢ ᱦᱚᱲ ᱠᱚ ᱟᱯᱮ ᱪᱤᱱᱛᱟᱹᱭ ᱛᱟᱵᱚᱱ ᱯᱮ, ᱡᱮᱠᱷᱟᱱ ᱡᱟᱦᱟᱸᱭ ᱵᱟᱹᱵᱩ ᱛᱮᱦᱮᱧ ᱢᱟᱫᱽᱫᱷᱚᱢᱤᱠ ᱨᱮ ᱛᱮᱦᱮᱧ ᱢᱟᱱᱮ ᱜᱚᱴᱟ ᱵᱷᱟᱨᱚᱛ ᱯᱚᱪᱷᱤᱢ ᱵᱟᱝᱞᱟ ᱢᱚᱫᱽᱫᱷᱮ ᱥᱮᱠᱮᱱᱰ ᱟᱠᱟᱱᱟᱭ, ᱩᱱᱠᱩ ᱞᱮᱠᱟᱱ ᱜᱷᱟᱨᱚᱸᱡᱽ ᱨᱮᱱ ᱦᱚᱲ ᱛᱮᱦᱮᱧ ᱰᱟᱹᱱ ᱵᱟᱯ ᱠᱟᱛᱮ ᱚᱲᱟᱜ ᱵᱟᱦᱨᱮ ᱢᱮᱱᱟᱜ ᱠᱚᱣᱟ᱾ ᱫᱤᱥᱚᱢ ᱨᱮᱱ ᱥᱩᱥᱟᱹᱨᱤᱭᱟᱹ, ᱚᱱᱚᱞᱤᱭᱟᱹ, ᱚᱱᱚᱬᱦᱤᱭᱟᱹ, ᱟᱨ ᱫᱤᱥᱚᱢ ᱫᱚᱨᱚᱫᱤᱭᱟᱹ ᱡᱟᱦᱟᱸᱭ ᱠᱚ ᱢᱮᱱᱟᱜ ᱛᱟᱯᱮᱭᱟ, ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜ ᱛᱟᱯᱮᱭᱟ, ᱱᱩᱠᱩ ᱞᱟᱹᱜᱤᱫ ᱟᱯᱮ ᱪᱤᱱᱛᱟᱹ ᱵᱷᱟᱵᱽᱱᱟᱭ ᱛᱟᱵᱚᱱ ᱯᱮ ᱡᱮ ᱰᱟᱹᱱ ᱢᱮᱱᱛᱮ ᱫᱚ ᱟᱸᱫᱷᱟ ᱯᱟᱹᱛᱭᱟᱹᱣ ᱠᱟᱛᱮ ᱱᱚᱝᱠᱟᱱ ᱦᱚᱲ ᱫᱚ ᱟᱨᱦᱚᱸ ᱞᱟᱛᱟᱨ ᱥᱮᱫ ᱫᱚ ᱟᱞᱚᱵᱚᱱ ᱤᱫᱤ ᱠᱚᱣᱟ᱾ ᱵᱟᱝᱢᱟ ᱱᱩᱭ ᱜᱤᱫᱽᱨᱟᱹ ᱫᱚ ᱟᱵᱟᱨ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱱᱟ᱾ ᱟᱵᱚ ᱵᱚᱱ ᱠᱷᱚᱡᱽ ᱠᱟᱱᱟ ᱥᱟᱱᱛᱟᱲᱤ ᱛᱮ ᱚᱞ ᱯᱟᱲᱦᱟᱣ, ᱥᱟᱱᱛᱟᱲᱤ ᱡᱩᱫᱤ ᱚᱞ ᱯᱟᱲᱦᱟᱣ ᱵᱚᱱ ᱠᱷᱚᱡᱽ ᱠᱟᱱᱟ, ᱟᱨ ᱱᱚᱝᱠᱟ ᱡᱟᱦᱟᱸᱭ ᱠᱚ ᱨᱮᱡᱟᱞᱴᱟ ᱩᱱᱠᱩ ᱡᱩᱫᱤ ᱟᱛᱳ ᱠᱷᱚᱱ ᱵᱚᱱ ᱵᱟᱦᱮᱨ ᱠᱚᱣᱟ, ᱜᱟᱱᱚᱜᱼᱟ ᱪᱤᱠᱟᱹᱛᱮ? ᱟᱯᱮ ᱱᱚᱣᱟ ᱞᱟᱹᱜᱤᱫ ᱡᱚᱛᱷᱟᱛ ᱵᱤᱪᱟᱹᱨ ᱟᱞᱮ ᱟᱯᱮ ᱴᱷᱮᱱ ᱞᱮ ᱠᱷᱚᱡᱽ ᱠᱟᱱᱟ᱾